ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱝᱠᱟᱱ ᱪᱤᱛᱟᱹᱨ ᱧᱮᱞᱚᱜᱚᱜ ᱠᱟᱱᱟ ᱵᱷᱟᱨᱚᱛ ᱫᱤᱥᱚᱢ ᱛᱟᱞᱟᱨᱮ, ᱡᱟᱦᱟᱸ ᱫᱚ ᱪᱤᱱᱛᱟᱹ ᱵᱩᱡᱷᱟᱹᱜ ᱠᱟᱱᱟ, ᱵᱚᱛᱚᱨ ᱵᱩᱡᱷᱟᱹᱜ ᱠᱟᱱᱟ, ᱯᱟᱞᱮ ᱜᱟᱯᱟ ᱛᱮ ᱤᱧᱟᱹᱜ ᱥᱤᱨᱤᱭᱟᱞ ᱥᱮᱴᱮᱨᱚᱜᱼᱟ, ᱚᱱᱟ ᱠᱚ ᱩᱭᱦᱟᱹᱨ ᱛᱮ ᱵᱚᱛᱚᱨ ᱵᱩᱡᱷᱟᱹᱜ ᱠᱟᱱᱟ᱾ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱟᱹᱫᱤᱵᱟᱹᱥᱤ, ᱟᱹᱫᱤᱵᱟᱹᱥᱤ ᱦᱚᱲ ᱡᱚᱠᱷᱚᱱ ᱨᱟᱥᱴᱨᱚᱯᱚᱛᱤ ᱠᱚ ᱵᱮᱱᱟᱣ ᱠᱮᱫᱮᱭᱟ, ᱩᱰᱤ ᱵᱚᱱ ᱠᱩᱥᱤᱭᱮᱱᱟ᱾ ᱟᱹᱫᱤᱵᱟᱹᱥᱤ ᱥᱟᱶᱛᱟ ᱨᱮᱱ ᱦᱚᱲ ᱟᱹᱰᱤ ᱛᱮᱫ ᱠᱚ ᱠᱩᱥᱤᱭᱮᱱᱟ, ᱢᱤᱫᱴᱟᱝ ᱟᱹᱫᱤᱵᱟᱹᱥᱤ ᱦᱚᱲ ᱨᱟᱥᱴᱨᱚᱯᱚᱛᱤ ᱡᱚᱛᱚ ᱠᱷᱚᱱ ᱢᱟᱨᱟᱝ ᱡᱟᱭᱜᱟ ᱨᱮ ᱥᱮᱴᱮᱨ ᱮᱱᱟ, ᱢᱟᱨᱟᱝ ᱴᱷᱟᱶ ᱮ ᱦᱟᱢᱮᱴ ᱠᱮᱫᱟ᱾ ᱟᱨ ᱩᱲᱤᱥᱥᱟ ᱨᱮᱱ ᱟᱹᱫᱤᱵᱟᱹᱥᱤ ᱤᱱᱟᱹ ᱚᱠᱛᱚ ᱠᱚ ᱠᱩᱥᱤᱭᱮᱱᱟ ᱡᱚᱠᱷᱚᱱ ᱩᱲᱤᱥᱥᱟ ᱨᱤᱱᱤᱡ ᱪᱤᱯ ᱢᱤᱱᱤᱥᱴᱟᱨ ᱟᱹᱫᱤᱵᱟᱹᱥᱤ ᱦᱚᱲ ᱠᱚ ᱵᱮᱱᱟᱣ ᱠᱮᱫᱮᱭᱟ᱾ ᱟᱹᱰᱤ ᱠᱩᱥᱤ, ᱟᱹᱰᱤ ᱠᱩᱥᱤ᱾ ᱥᱟᱹᱨᱤᱜᱮ ᱥᱟᱨᱦᱟᱣ ᱠᱚᱵᱚᱱ ᱪᱟᱞ ᱠᱮᱜᱼᱟ, ᱥᱚᱨᱠᱟᱨ ᱥᱟᱨᱦᱟᱣ ᱵᱚᱱ ᱮᱢᱟ ᱫᱮᱭᱟ᱾ ᱟᱹᱰᱤ ᱵᱮᱥ ᱨᱮᱱᱟᱜ ᱠᱟᱛᱷᱟ, ᱱᱚᱣᱟ ᱫᱚ ᱟᱹᱰᱤ ᱠᱩᱥᱤ ᱨᱮᱱᱟᱜ ᱠᱟᱛᱷᱟ᱾ ᱢᱮᱱᱠᱷᱟᱱ ᱱᱚᱜᱼᱚᱭ ᱡᱮ ᱱᱤᱛ ᱡᱟᱦᱟᱸ ᱞᱮᱠᱟ ᱥᱤᱪᱩᱭᱮᱥᱚᱱ ᱠᱨᱤᱭᱮᱴᱚᱜ ᱠᱟᱱᱟ, ᱱᱚᱣᱟ ᱫᱚ ᱛᱤᱱᱟᱹᱜ ᱵᱮᱥ ᱦᱩᱭᱩᱜ ᱠᱟᱱᱟ, ᱛᱤᱱᱟᱹᱜ ᱠᱷᱟᱨᱟᱯ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱯᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱤᱫᱴᱮᱱ ᱪᱤᱛᱟᱹᱨ ᱤᱧ ᱧᱮᱞ ᱦᱚᱪᱚᱭᱮᱫ ᱯᱮ ᱛᱟᱵᱚᱱᱟ, ᱩᱲᱤᱥᱥᱟ ᱨᱮᱱᱟᱜ ᱪᱤᱛᱟᱹᱨ ᱠᱟᱱᱟ᱾ ᱟᱹᱫᱤᱵᱟᱹᱥᱤ ᱦᱚᱲ ᱯᱩᱨᱟᱹ ᱠᱚ ᱞᱟᱜᱟ ᱦᱚᱪᱚᱜ ᱠᱟᱱᱟ, ᱜᱩᱴ ᱜᱩᱴ, ᱯᱩᱞᱤᱥ ᱯᱨᱚᱥᱟᱥᱚᱱ ᱟᱛᱮ ᱞᱟᱴᱷᱤ ᱪᱟᱨᱡᱽ ᱟᱛᱮ ᱠᱚ ᱞᱟᱜᱟ ᱦᱚᱪᱚᱜ ᱠᱟᱱᱟ᱾ ᱢᱟᱱᱮ ᱯᱨᱚᱥᱟᱥᱚᱱᱟᱜ ᱞᱟᱹᱭ, ᱟᱯᱮ ᱫᱚ ᱩᱴᱷᱟᱹᱜ ᱯᱮ, ᱱᱚᱰᱮ ᱫᱚ ᱠᱳᱢᱯᱟᱱᱤ ᱵᱮᱱᱟᱜᱼᱟ᱾ ᱱᱚᱝᱠᱟᱱ ᱪᱤᱛᱟᱹᱨ ᱫᱚ ᱢᱟᱲᱟᱝ ᱦᱚᱸ ᱧᱮᱞ ᱟᱠᱟᱱᱟ, ᱵᱷᱚᱸᱡᱽ ᱫᱤᱥᱚᱢ ᱨᱮᱦᱚᱸ ᱧᱮᱞ ᱟᱠᱟᱱᱟ, ᱨᱟᱭᱨᱚᱝᱯᱩᱨ ᱮᱨᱤᱭᱟ ᱨᱩᱢᱴᱟᱹ ᱠᱳᱢᱯᱟᱱᱤ, ᱩᱱ ᱡᱚᱠᱷᱟ ᱦᱚᱸ ᱚᱱᱠᱟ ᱠᱚ ᱞᱟᱜᱟ ᱦᱚᱪᱚᱭᱮᱫ᱾ ᱢᱟᱱᱮ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱠᱳᱢᱯᱟᱱᱤ ᱡᱚᱠᱷᱚᱱ ᱠᱚ ᱦᱤᱡᱩᱜ ᱠᱟᱱᱟ, ᱪᱮᱫ ᱠᱷᱟᱹᱛᱤᱨ ᱟᱹᱫᱤᱵᱟᱹᱥᱤ ᱦᱚᱲᱟᱜ ᱡᱟᱭᱜᱟ ᱠᱚ ᱴᱟᱨᱜᱮᱴᱮᱫᱼᱟ? ᱤᱧ ᱚᱱᱮ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱠᱷᱟᱹᱛᱤᱨ ᱟᱹᱫᱤᱵᱟᱹᱥᱤ ᱦᱚᱲᱟᱜ ᱠᱚ ᱴᱟᱨᱜᱮᱴᱮᱫᱼᱟ ᱡᱟᱭᱜᱟ? ᱟᱨ ᱪᱷᱟᱹᱛᱤᱠᱟᱜ ᱠᱚᱦᱚᱸ ᱡᱟᱭᱜᱟ ᱢᱮᱱᱟᱜ ᱠᱟᱜᱼᱟ ᱟᱹᱰᱤ ᱜᱟᱱ, ᱵᱟᱡᱟᱨ ᱠᱚᱨᱮ ᱟᱹᱰᱤ ᱜᱟᱱ ᱡᱟᱭᱜᱟ ᱢᱮᱱᱟᱜ ᱠᱟᱜᱼᱟ, ᱪᱷᱟᱹᱛᱤᱠ ᱦᱚᱲ ᱠᱚ ᱢᱮᱱᱟᱜ ᱠᱟᱜ ᱠᱚᱣᱟ᱾ ᱚᱱᱟ ᱠᱚ ᱴᱟᱨᱜᱮᱴ ᱯᱮᱥᱮ, ᱚᱱᱟ ᱠᱚ ᱥᱟᱦᱟ ᱦᱚᱪᱚ ᱠᱚ ᱯᱮᱥᱮ᱾ ᱠᱟᱨᱚᱱ ᱫᱚ ᱦᱩᱭᱩᱜ ᱠᱟᱱᱟ, ᱱᱚᱣᱟ ᱨᱮᱱᱟᱜ ᱢᱮᱱ ᱠᱟᱨᱚᱱ ᱤᱧ ᱞᱟᱹᱭ ᱟᱯᱮ ᱠᱟᱱ ᱛᱟᱵᱚᱱᱟ᱾ ᱟᱹᱫᱤᱵᱟᱹᱥᱤ ᱦᱚᱲ ᱫᱚ ᱟᱵᱚ ᱫᱚ ᱦᱟᱸᱜ ᱟᱹᱰᱤ ᱥᱮᱫᱟᱭ ᱨᱮᱱ ᱦᱚᱲ ᱠᱟᱱᱟ ᱵᱚᱱ ᱥᱮ, ᱦᱟᱱᱟ ᱟᱹᱫᱤᱢ ᱡᱩᱜᱽ ᱠᱷᱚᱱ ᱢᱮᱱᱟᱜ ᱠᱟᱜ ᱵᱚᱱᱟ᱾ ᱟᱹᱰᱤ ᱥᱮᱫᱟᱭ ᱨᱮᱱ ᱦᱚᱲ ᱠᱟᱱᱟ ᱵᱚᱱ, ᱚᱱᱟ ᱠᱷᱟᱹᱛᱤᱨ ᱟᱵᱚ ᱫᱚ ᱦᱟᱸᱜ ᱡᱟᱦᱟᱸ ᱡᱟᱭᱜᱟ ᱠᱚᱨᱮ ᱢᱮᱱᱟᱜ ᱵᱚᱱᱟ ᱱᱤᱛᱚᱜ, ᱚᱱᱟ ᱠᱚᱫᱚ ᱠᱤᱨᱤᱧ ᱡᱟᱭᱜᱟ ᱫᱚ ᱵᱟᱝ ᱠᱟᱱᱟ, ᱚᱱᱟ ᱫᱚ ᱦᱟᱸᱜ ᱵᱚᱱ ᱟᱢᱮᱴ ᱠᱟᱜᱼᱟ᱾ ᱢᱟᱱᱮ ᱡᱟᱦᱟᱸᱭ ᱡᱟᱦᱟᱸ ᱨᱮ ᱛᱟᱦᱮᱸ ᱟᱠᱟᱱᱟᱭ, ᱚᱱᱟ ᱫᱚ ᱟᱡᱟᱜ ᱦᱩᱭ ᱟᱠᱟᱱᱟ ᱥᱮᱫᱟᱭ ᱠᱷᱚᱱ, ᱚᱱᱠᱟ ᱵᱨᱤᱴᱤᱥ ᱚᱠᱛᱚ ᱠᱷᱚᱱ᱾ ᱱᱚᱣᱟ ᱡᱟᱭᱜᱟ ᱛᱚ ᱱᱚᱣᱟᱧ ᱥᱟᱯᱷᱟ ᱠᱟᱜᱼᱟ, ᱛᱚ ᱱᱚᱝᱠᱟ ᱛᱤᱧ ᱜᱷᱮᱨᱟᱣ ᱠᱟᱜᱼᱟ, ᱛᱚᱵᱮ ᱫᱚ ᱱᱚᱣᱟ ᱫᱚ ᱤᱧᱟᱹᱜ ᱠᱟᱱᱟ᱾ ᱟᱨ ᱡᱚᱠᱷᱚᱱ ᱥᱮᱴᱮᱞᱢᱮᱱᱴ ᱦᱩᱭᱱᱟ, ᱤᱱᱟᱹ ᱚᱠᱛᱚ ᱨᱮ ᱩᱱᱠᱩᱣᱟᱜ ᱧᱩᱛᱩᱢ ᱨᱮ ᱚᱱᱟ ᱡᱟᱭᱜᱟ ᱫᱚ ᱨᱟᱠᱟᱵ ᱮᱱᱟ᱾ ᱱᱚᱣᱟ ᱡᱟᱭᱜᱟ ᱫᱚ ᱵᱟᱦᱟᱫᱩᱨ ᱥᱚᱨᱮᱱ, ᱱᱚᱣᱟ ᱡᱟᱭᱜᱟ ᱫᱚ ᱦᱩᱭᱩᱜ ᱠᱟᱱᱟᱭ ᱥᱩᱫᱟᱢ ᱦᱟᱸᱥᱫᱟ, ᱦᱟᱱᱟ ᱡᱟᱭᱜᱟ ᱫᱚ ᱦᱩᱭᱩᱜ ᱠᱟᱱᱟᱭ ᱥᱚᱢᱨᱟᱭ ᱠᱤᱥᱠᱩ᱾ ᱡᱮᱦᱮᱛᱩ ᱥᱚᱢᱨᱟᱭ ᱠᱤᱥᱠᱩᱭ ᱥᱟᱯᱷᱟ ᱠᱟᱜᱼᱟᱭ, ᱱᱚᱰᱮ ᱵᱟᱦᱟᱫᱩᱨ ᱥᱚᱨᱮᱱᱮ ᱥᱟᱯᱷᱟ ᱠᱟᱛᱮᱫ ᱮ ᱮᱴᱮᱫ ᱠᱟᱜᱼᱟᱭ, ᱱᱚᱣᱟ ᱫᱚ ᱵᱟᱦᱟᱫᱩᱨ ᱥᱚᱨᱮᱱᱟᱜ ᱡᱟᱭᱜᱟ᱾ ᱟᱨ ᱫᱤᱠᱩ ᱚᱠᱚᱭ ᱠᱚ ᱵᱟᱡᱟᱨ ᱠᱚᱨᱮ ᱢᱮᱱᱟᱜ ᱠᱚᱣᱟ, ᱩᱱᱠᱩ ᱫᱚ ᱦᱟᱸᱜ ᱪᱮᱫ ᱠᱚ ᱪᱤᱠᱟᱹ ᱠᱟᱜᱼᱟ? ᱵᱟᱡᱟᱨ ᱠᱚᱢᱟ ᱢᱟᱲᱟᱝ ᱢᱟ, ᱢᱟᱲᱟᱝ ᱫᱚ ᱵᱤᱨ ᱠᱚᱜᱮ ᱛᱟᱦᱮᱸ ᱠᱟᱱᱟ, ᱚᱱᱟ ᱠᱚ ᱦᱟᱸᱜ ᱠᱚ ᱠᱤᱨᱤᱧ ᱠᱮᱜᱼᱟ ᱢᱟᱲᱟᱝ ᱫᱚ, ᱠᱤᱨᱤᱧ ᱠᱟᱛᱮ ᱚᱲᱟᱜ ᱠᱚ ᱵᱮᱱᱟᱣ ᱠᱟᱜᱼᱟ᱾ ᱚᱱᱟ ᱠᱷᱟᱹᱛᱤᱨ ᱚᱱᱟ ᱯᱩᱭᱥᱟᱹ ᱫᱚ ᱦᱟᱸᱜ ᱤᱱᱰᱟᱭᱨᱮᱠᱴᱞᱤ ᱥᱚᱨᱠᱟᱨ ᱴᱷᱮᱱ ᱪᱟᱞᱟᱣ ᱟᱠᱟᱱᱟ᱾ ᱚᱱᱟ ᱠᱷᱟᱹᱛᱤᱨ ᱦᱟᱸᱜ ᱩᱱᱠᱩ ᱫᱚ ᱦᱟᱸᱜ ᱯᱟᱞᱮ ᱩᱱᱠᱩ ᱠᱚ ᱵᱷᱟᱹᱵᱤᱭᱮᱜᱼᱟ, ᱦᱚᱸ, ᱱᱩᱠᱩ ᱫᱚᱠᱚ ᱠᱤᱨᱤᱧ ᱠᱟᱜᱼᱟ, ᱟᱨ ᱟᱹᱫᱤᱵᱟᱹᱥᱤ ᱦᱚᱲ ᱫᱚ ᱵᱟᱠᱚ ᱠᱤᱨᱤᱧ ᱠᱟᱜᱼᱟ ᱟᱵᱚ ᱴᱷᱮᱱ ᱠᱷᱚᱱ᱾ ᱚᱱᱟ ᱠᱷᱟᱹᱛᱤᱨ ᱡᱚᱵᱚᱨᱫᱚᱥᱛ ᱠᱚ ᱨᱮᱡᱮᱫ ᱵᱚᱱᱟ᱾ ᱭᱟ, ᱵᱟᱵᱚᱱ ᱠᱤᱨᱤᱧ ᱠᱟᱜ ᱜᱮᱭᱟ, ᱴᱮᱠᱥ ᱫᱚ ᱪᱮᱫ ᱠᱷᱟᱹᱛᱤᱨ ᱵᱚᱱ ᱮᱢᱮᱜᱼᱟ? ᱴᱮᱠᱥ ᱵᱚᱱ ᱮᱢᱮᱫ ᱫᱚ, ᱴᱮᱠᱥ ᱵᱚᱱ ᱮᱢᱮᱜᱼᱟ ᱯᱟᱨᱟ ᱚᱱᱟ ᱡᱟᱭᱜᱟ ᱠᱷᱟᱹᱛᱤᱨ᱾ ᱱᱤᱛᱚᱜ ᱫᱚ ᱚᱱᱟ ᱡᱟᱭᱜᱟ ᱨᱮ ᱪᱟᱞᱟᱜᱼᱟ᱾ ᱟᱹᱫᱤᱵᱟᱹᱥᱤ ᱦᱚᱲ ᱪᱮᱫ ᱠᱚ ᱵᱟᱲᱟᱭᱟ? ᱡᱟᱹᱥᱛᱤ ᱠᱷᱚᱱ ᱡᱟᱹᱥᱛᱤ ᱪᱮᱫ ᱠᱚ ᱪᱤᱠᱟᱹᱭᱟ? ᱟᱜᱼᱥᱟᱨ ᱠᱟᱹᱯᱤ ᱠᱚ ᱚᱰᱚᱠᱟ, ᱜᱟᱨᱡᱟᱜ ᱟᱠᱚ ᱵᱟᱨᱥᱤᱧ ᱯᱮ ᱢᱟᱦᱟ, ᱤᱱᱟᱹ ᱯᱚᱨᱮ ᱫᱚᱠᱚ ᱡᱟᱹᱯᱤᱫ ᱡᱚᱝᱟ᱾ ᱩᱱᱟᱹᱜ ᱰᱷᱮᱨ ᱯᱩᱞᱤᱥ ᱢᱮᱱᱟᱜ ᱵᱚᱱᱟ, ᱞᱟᱴᱷᱤ ᱪᱟᱨᱡᱽ ᱤᱫᱤᱭ ᱯᱮ, ᱵᱟᱱᱫᱩᱠ ᱯᱷᱟᱱᱫᱩᱠ ᱤᱫᱤᱭ ᱯᱮ, ᱴᱷᱩ ᱴᱷᱩ ᱠᱚᱯᱮ ᱥᱮ ᱫᱟᱹᱲ ᱪᱟᱵᱟᱭᱟᱠᱚ ᱡᱚᱛᱚ᱾ ᱱᱚᱜᱼᱚᱭ ᱱᱚᱝᱠᱟ ᱵᱚᱛᱚᱨ ᱦᱚᱪᱚᱭᱮᱫ ᱵᱚᱱᱟ ᱠᱚ᱾ ᱥᱤᱪᱩᱭᱮᱥᱚᱱ ᱠᱨᱤᱭᱮᱴ ᱠᱟᱛᱮ ᱚᱱᱠᱟᱱ ᱥᱤᱪᱩᱭᱮᱥᱚᱱ ᱠᱚ ᱠᱨᱤᱭᱮᱴ ᱮᱫᱟ, ᱡᱟᱦᱟᱸ ᱧᱮᱞᱛᱮ ᱵᱚᱱ ᱵᱚᱛᱚᱨᱚᱜ ᱠᱟᱱᱟ᱾ ᱵᱟᱯᱟ, ᱴᱷᱩᱴᱷᱩ ᱠᱟᱱᱟ ᱠᱚ, ᱫᱟᱫᱟᱞ ᱠᱟᱱᱟ ᱠᱚ ᱯᱩᱞᱤᱥ, ᱫᱟᱹᱲ ᱪᱟᱵᱟᱭ ᱯᱮ᱾ ᱚᱱᱟ ᱡᱟᱭᱜᱟ ᱟᱫᱚ ᱠᱳᱢᱯᱟᱱᱤ ᱠᱚ ᱮᱢᱟᱭᱟ, ᱠᱳᱢᱯᱟᱱᱤ ᱚᱸᱰᱮ ᱵᱮᱱᱟᱣᱟᱭ, ᱡᱟᱦᱟᱱᱟᱜ ᱠᱚᱜᱮ ᱵᱮᱱᱟᱣ ᱞᱮᱠᱷᱟᱱ ᱪᱮᱫ ᱪᱤᱠᱟᱹᱜᱼᱟ? ᱥᱚᱨᱠᱟᱨᱟᱜ ᱞᱟᱵᱷ ᱦᱩᱭᱩᱜᱼᱟ, ᱥᱚᱨᱠᱟᱨ ᱯᱟᱨᱥᱮᱱᱴᱮᱡᱽ ᱮ ᱧᱟᱢᱟ᱾ ᱡᱟᱭᱜᱟᱭ ᱮᱢ ᱠᱟᱣᱫᱮᱭᱟ᱾ ᱴᱟᱠᱟ ᱠᱷᱟᱹᱛᱤᱨ ᱡᱚᱛᱚ ᱠᱚ ᱞᱟᱹᱲᱦᱟᱹᱭᱮᱜᱼᱟ, ᱚᱱᱟ ᱠᱷᱟᱹᱛᱤᱨ ᱢᱟᱱᱮ ᱥᱚᱨᱠᱟᱨᱮ ᱪᱷᱩᱴᱟᱹᱣ ᱠᱟᱱᱟ ᱟᱹᱫᱤᱵᱟᱹᱥᱤ ᱦᱚᱲ ᱞᱟᱜᱟ᱾ ᱟᱹᱫᱤᱵᱟᱹᱥᱤ ᱦᱚᱲ ᱴᱷᱮᱱ ᱚᱥᱛᱨᱚ ᱥᱚᱥᱛᱨᱚ ᱵᱟᱹᱱᱩᱜ ᱠᱟᱜᱼᱟ, ᱡᱚᱛᱚ ᱦᱚᱲ ᱠᱚ ᱵᱟᱲᱟᱭᱟ ᱱᱩᱠᱩ ᱫᱚ ᱞᱟᱜᱟ ᱫᱟᱞ ᱞᱮᱠᱷᱟᱱ ᱜᱮ ᱦᱟᱸᱜ ᱠᱚ ᱧᱤᱨᱩᱜᱼᱟ᱾ ᱚᱠᱟᱨᱮ ᱛᱟᱯᱚᱨᱮ ᱵᱚᱱ ᱛᱟᱦᱮᱱᱟ, ᱚᱠᱟᱨᱮ ᱵᱚᱱ ᱵᱟᱥᱟᱜᱼᱟ, ᱪᱤᱠᱟᱹ, ᱚᱱᱟ ᱫᱚ ᱥᱚᱨᱠᱟᱨ ᱫᱚ ᱵᱟᱭ ᱵᱩᱡᱷᱟᱹᱣᱟ᱾ ᱛᱚ ᱱᱟᱛᱮ ᱫᱚ ᱥᱚᱨᱠᱟᱨ ᱜᱮ ᱟᱹᱫᱤᱵᱟᱹᱥᱤ ᱦᱚᱲ ᱜᱮ ᱦᱟᱸᱰᱮ ᱢᱟᱨᱟᱝ ᱢᱟᱹᱪᱤ ᱨᱮ ᱫᱩᱲᱩᱵ ᱠᱮᱫᱮᱭᱟ ᱨᱟᱥᱴᱨᱚᱯᱚᱛᱤ, ᱠᱩᱥᱤᱭᱮᱱᱟ ᱵᱚ᱾ ᱟᱨᱦᱚᱸ ᱩᱲᱤᱥᱥᱟ ᱨᱮ ᱚᱱᱠᱟ ᱜᱮ ᱢᱟᱨᱟᱝ ᱢᱟᱹᱪᱤ ᱨᱮ ᱫᱩᱲᱩᱵ ᱠᱮᱫᱮᱭᱟᱭ ᱪᱤᱯ ᱢᱤᱱᱤᱥᱴᱟᱨ᱾ ᱚᱱᱠᱟ ᱜᱮ ᱦᱮᱱᱟᱜ ᱠᱟᱜ ᱠᱚᱣᱟ ᱟᱹᱫᱤᱵᱟᱹᱥᱤ ᱱᱮᱛᱟ ᱠᱚ, ᱟᱹᱰᱤ ᱜᱟᱱ MLA MP ᱠᱚ ᱢᱮᱱᱟᱜ ᱠᱚᱣᱟ᱾ ᱩᱱᱠᱩᱣᱟᱜ ᱨᱮᱯᱷᱟᱨᱮᱱᱥ ᱛᱮᱜᱮ ᱱᱚᱣᱟ ᱠᱚ ᱠᱟᱹᱢᱤ ᱫᱚ ᱦᱩᱭᱩᱜ ᱠᱟᱱᱟ᱾ ᱟᱞᱚᱯᱮ ᱵᱷᱟᱹᱵᱤᱭᱟ ᱩᱱᱠᱩ ᱱᱮᱛᱟ ᱠᱚᱣᱟᱜ ᱫᱚ ᱦᱟᱛ ᱫᱚ ᱵᱟᱹᱱᱩᱜᱼᱟ, ᱩᱱᱠᱩ ᱫᱚ ᱪᱮᱫ ᱦᱚᱸ ᱵᱟᱠᱚ ᱵᱟᱲᱟᱭᱟ ᱱᱚᱣᱟ ᱤᱫᱤ ᱠᱟᱛᱮ ᱫᱚ᱾ ᱱᱚᱰᱮ ᱡᱮ ᱞᱟᱹᱲᱦᱟᱹᱭ ᱦᱩᱭᱩᱜ ᱠᱟᱱᱟ, ᱱᱚᱰᱮ ᱡᱮ ᱡᱟᱭᱜᱟ ᱤᱫᱤ ᱠᱟᱛᱮ ᱱᱚᱰᱮ ᱡᱮ ᱟᱹᱫᱤᱵᱟᱹᱥᱤ ᱦᱚᱲ ᱠᱚ ᱞᱟᱜᱟᱣ ᱦᱩᱭᱩᱜ ᱠᱟᱱᱟ, ᱟᱹᱫᱤᱵᱟᱹᱥᱤ ᱱᱮᱛᱟ ᱫᱚ ᱦᱟᱸᱜ ᱵᱟᱭ ᱵᱟᱲᱟᱭᱟ᱾ ᱵᱟᱝᱟ, ᱩᱱᱤ ᱫᱚᱭ ᱵᱟᱲᱟᱭᱟᱭ᱾ ᱚᱱᱟ ᱠᱷᱟᱹᱛᱤᱨ ᱜᱮ ᱩᱱᱤ ᱫᱚᱠᱚ ᱱᱮᱛᱟ ᱠᱟᱫᱮᱭᱟ, ᱚᱱᱟ ᱠᱷᱟᱹᱛᱤᱨ ᱜᱮ ᱪᱤᱯ ᱢᱤᱱᱤᱥᱴᱟᱨ ᱠᱚ ᱵᱮᱱᱟᱣ ᱠᱟᱫᱮᱭᱟ, ᱚᱱᱟ ᱠᱷᱟᱹᱛᱤᱨ ᱜᱮ ᱨᱟᱥᱴᱨᱚᱯᱚᱛᱤ ᱟᱹᱫᱤᱵᱟᱹᱥᱤ ᱠᱚ ᱵᱮᱱᱟᱣ ᱠᱟᱫᱮᱭᱟ᱾ ᱤᱱᱟᱹ ᱠᱷᱟᱱ ᱫᱚ ᱟᱹᱫᱤᱵᱟᱹᱥᱤ ᱦᱚᱲᱟᱜ ᱡᱟᱭᱜᱟ ᱡᱩᱢᱤ ᱡᱷᱚᱛᱚ ᱦᱚᱲᱚᱯ ᱦᱩᱭᱩᱜᱼᱟ᱾ ᱱᱚᱜᱼᱚᱭ ᱱᱚᱣᱟ ᱠᱟᱱᱟ ᱢᱮᱱ ᱨᱤᱡᱤᱱ ᱫᱚ᱾ ᱡᱷᱚᱛᱚ ᱡᱟᱭᱜᱟ ᱠᱚ ᱜᱮᱸᱰᱟᱣ ᱪᱟᱵᱟ ᱵᱚᱱ ᱞᱟᱹᱜᱤᱫ, ᱚᱱᱟ ᱵᱟᱠᱷᱨᱟ ᱠᱚ ᱪᱷᱩᱴᱟᱹᱣ ᱟᱠᱟᱱᱟ, ᱚᱱᱟ ᱵᱟᱠᱷᱨᱟ ᱟᱹᱫᱤᱵᱟᱹᱥᱤ ᱦᱚᱲ ᱱᱮᱛᱟ ᱢᱚᱱᱛᱨᱤ ᱨᱮᱠᱚ ᱪᱷᱩᱴᱟᱹᱣ ᱟᱠᱟᱱᱟ᱾ ᱪᱮᱫ ᱠᱷᱟᱹᱛᱤᱨ? ᱢᱟᱱᱮ ᱪᱮᱫ ᱠᱷᱟᱹᱛᱤᱨ ᱩᱠᱩᱨ ᱟᱠᱚᱣᱟᱜ ᱡᱟᱭᱜᱟ ᱵᱟᱠᱚ ᱤᱫᱤᱭᱮᱫᱼᱟ, ᱫᱤᱠᱩᱣᱟᱜ ᱡᱟᱭᱜᱟ ᱵᱟᱠᱚ ᱤᱫᱤᱭᱮᱫᱼᱟ? ᱠᱟᱨᱚᱱ ᱫᱚ ᱦᱩᱭᱩᱜ ᱠᱟᱱᱟ ᱱᱚᱜᱼᱚᱭ ᱱᱚᱣᱟ, ᱟᱵᱚ ᱫᱚ ᱵᱚᱠᱟ ᱠᱚ ᱵᱷᱟᱹᱵᱤ ᱠᱟᱜ ᱵᱚᱱᱟ, ᱱᱟᱪᱟᱨ ᱠᱚ ᱵᱷᱟᱹᱵᱤ ᱠᱟᱜ ᱵᱚᱱᱟ᱾ ᱫᱤᱠᱩᱣᱟᱜ ᱡᱟᱭᱜᱟ ᱤᱫᱤᱭᱟ, ᱩᱱᱤ ᱠᱮᱥᱟᱭ, ᱪᱤᱠᱟᱹᱭᱟᱭ, ᱫᱩᱱᱤᱭᱟᱹ ᱚᱱᱟ ᱵᱟᱠᱷᱨᱟ ᱠᱳᱨᱴ ᱯᱟᱹᱪᱷᱞᱟᱹ ᱨᱮ ᱪᱟᱞᱟᱣ ᱪᱟᱞᱟᱣ ᱛᱮ ᱵᱚᱨᱚᱝ ᱮ ᱜᱚᱡ ᱜᱚᱫᱚᱜᱼᱟ, ᱮᱱᱛᱮ ᱨᱮᱦᱚᱸ ᱠᱳᱨᱴ ᱫᱚ ᱵᱟᱭ ᱵᱟᱹᱜᱤᱭᱟ᱾ ᱠᱳᱨᱴ ᱨᱮ ᱠᱮᱥ ᱠᱟᱛᱮ ᱚᱱᱟ ᱠᱮᱥ ᱡᱤᱛᱠᱟᱹᱨ ᱵᱟᱠᱷᱨᱟᱭ ᱪᱮᱥᱴᱟᱭᱟ᱾ ᱥᱩᱯᱨᱤᱢ ᱠᱳᱨᱴ, ᱦᱟᱭ ᱠᱳᱨᱴ, ᱫᱩᱱᱤᱭᱟᱹ ᱜᱚᱴᱟᱭ ᱪᱟᱞᱟᱜᱼᱟ᱾ ᱟᱹᱫᱤᱵᱟᱹᱥᱤ ᱦᱚᱲᱟᱜ ᱵᱟᱹᱱᱩᱜᱼᱟ, ᱩᱱᱟᱹᱜ ᱛᱟᱠᱚᱛ ᱵᱟᱹᱱᱩᱜᱼᱟ, ᱯᱩᱭᱥᱟᱹ ᱵᱟᱹᱱᱩᱜᱼᱟ᱾ ᱟᱢ ᱦᱟᱭ ᱠᱳᱨᱴ ᱮᱢ ᱪᱟᱞᱟᱜᱼᱟ, ᱱᱚᱣᱟ ᱰᱤᱥᱴᱨᱤᱠᱴ ᱠᱳᱨᱴ ᱪᱟᱞᱟᱣ ᱢᱩᱥᱠᱤᱞ᱾ ᱚᱸᱰᱮ ᱠᱷᱚᱡ ᱦᱟᱭ ᱠᱳᱨᱴ ᱮᱢ ᱥᱮᱴᱮᱨᱚᱜᱼᱟ ᱪᱤᱠᱟᱹᱛᱮ? ᱦᱟᱭ ᱠᱳᱨᱴ ᱠᱷᱚᱡ ᱥᱩᱯᱨᱤᱢ ᱠᱳᱨᱴ ᱮᱢ ᱥᱮᱴᱮᱨᱚᱜᱼᱟ ᱪᱤᱠᱟᱹᱛᱮ? ᱚᱱᱟ ᱠᱷᱟᱹᱛᱤᱨ ᱩᱱᱠᱩ ᱠᱚ ᱵᱟᱲᱟᱭ ᱪᱟᱵᱟ ᱠᱟᱜᱼᱟ ᱟᱵᱚᱣᱟᱜ ᱥᱤᱥᱴᱮᱢ, ᱟᱵᱚ ᱚᱠᱟ ᱞᱮᱠᱟ, ᱟᱵᱚᱣᱟᱜ ᱢᱮᱱᱴᱟᱞᱤᱴᱤ, ᱟᱵᱚᱣᱟᱜ ᱠᱟᱞᱪᱟᱨ ᱚᱠᱟ ᱞᱮᱠᱟ, ᱟᱵᱚ ᱚᱠᱟ ᱞᱮᱠᱟ ᱦᱤᱥᱟᱹᱵ ᱛᱮ ᱞᱟᱭᱤᱯᱷ ᱥᱴᱟᱭᱤᱞ ᱪᱟᱞᱟᱜ ᱠᱟᱱ ᱛᱟᱵᱚᱱᱟ, ᱡᱷᱚᱛᱚ ᱠᱚ ᱵᱟᱲᱟᱭᱟ, ᱡᱷᱚᱛᱚ ᱰᱟᱴᱟ ᱠᱚ ᱫᱚᱦᱚ ᱠᱟᱜᱼᱟ᱾ ᱟᱨ ᱟᱜᱟᱢ ᱫᱤᱱ ᱨᱮ ᱡᱷᱚᱛᱚᱱᱟᱜ ᱡᱤᱱᱤᱥ ᱟᱹᱰᱤ ᱦᱟᱭᱯᱷᱟᱭ ᱨᱮᱴ ᱦᱩᱭᱩᱜ ᱞᱟᱹᱜᱤᱫᱼᱟ᱾ ᱡᱷᱚᱛᱚ ᱡᱤᱱᱤᱥ ᱫᱟᱢ ᱰᱷᱮᱨ ᱤᱫᱤᱜᱼᱟ ᱵᱟᱹᱭ ᱵᱟᱹᱭ ᱛᱮ᱾ ᱱᱤᱛ ᱢᱟ ᱰᱷᱮᱨ ᱤᱫᱤᱭᱮᱱ ᱜᱮᱭᱟ᱾ ᱛᱚ ᱥᱤᱪᱩᱭᱮᱥᱚᱱ ᱱᱚᱜᱼᱚᱭ ᱱᱚᱝᱠᱟᱱᱟᱜ ᱦᱩᱭᱩᱜ ᱠᱟᱱᱟ᱾ ᱛᱚ ᱚᱱᱟᱜᱮ ᱱᱚᱣᱟ ᱠᱚ ᱥᱤᱪᱩᱭᱮᱥᱚᱱ ᱠᱚ ᱧᱮᱞᱛᱮ ᱵᱚᱛᱚᱨ ᱵᱩᱡᱷᱟᱹᱜᱼᱟ, ᱪᱤᱱᱛᱟᱹ ᱵᱩᱡᱷᱟᱹᱜᱼᱟ, ᱜᱟᱯᱟ ᱛᱮ ᱯᱟᱞᱮ ᱤᱧᱟᱹᱜ ᱥᱤᱨᱤᱭᱟᱞ ᱥᱮᱴᱮᱨᱚᱜ ᱠᱟᱱᱟ᱾ ᱢᱟᱱᱮ ᱚᱠᱚᱭ ᱠᱚ ᱡᱟᱭᱜᱟ ᱠᱚ ᱠᱤᱨᱤᱧ ᱞᱮᱜᱼᱟ, ᱵᱟᱹᱨᱯᱟᱫᱟ ᱨᱮᱱᱟᱜ ᱠᱟᱛᱷᱟᱧ ᱞᱟᱹᱭᱮᱜᱼᱟ, ᱡᱟᱹᱥᱛᱤ ᱥᱟᱺᱜᱤᱧ ᱨᱮᱱᱟᱜ ᱠᱟᱛᱷᱟ ᱫᱚ ᱵᱟᱝᱟ᱾ ᱚᱠᱚᱭ ᱠᱚ ᱡᱟᱭᱜᱟ ᱠᱚ ᱠᱤᱨᱤᱧ ᱞᱮᱜᱼᱟ ᱦᱚᱨ ᱫᱷᱟᱨᱮ ᱠᱚᱨᱮ, ᱯᱟᱠᱟᱯᱟᱠᱤ ᱨᱮ, ᱩᱱᱠᱩᱣᱟᱜ ᱚᱲᱟᱜ ᱠᱚᱠᱚ ᱨᱟᱹᱯᱩᱫᱮᱜᱼᱟ, ᱱᱚᱝᱠᱟᱛᱮ ᱥᱚᱲᱚᱠ ᱦᱩᱭᱩᱜᱼᱟ᱾ ᱢᱟᱱᱮ ᱵᱷᱟᱹᱵᱤ ᱛᱟᱵᱚᱱ ᱯᱮ, ᱥᱚᱲᱚᱠ ᱦᱩᱭᱩᱜᱼᱟ, ᱚᱱᱟ ᱠᱷᱟᱹᱛᱤᱨ ᱠᱚ ᱨᱟᱹᱯᱩᱫᱮᱜᱼᱟ᱾ ᱢᱤᱫᱴᱟᱝ ᱚᱲᱟᱜ ᱵᱮᱱᱟᱜ ᱵᱟᱠᱷᱨᱟ ᱟᱹᱰᱤ ᱫᱤᱱ ᱚᱠᱛᱚ ᱞᱟᱜᱟᱜ ᱠᱟᱱᱟ᱾ ᱯᱩᱭᱥᱟᱹ ᱢᱟᱲᱟᱝ ᱮᱢ ᱨᱳᱡᱽᱜᱟᱨᱟ, ᱨᱳᱡᱽᱜᱟᱨ ᱠᱟᱛᱮ ᱢᱮᱱᱫᱚ ᱯᱩᱨᱟᱹ ᱡᱤᱵᱚᱱ ᱡᱟᱠ ᱨᱮ ᱡᱟᱦᱟᱸᱢ ᱨᱳᱡᱽᱜᱟᱨ ᱠᱟᱜᱼᱟ, ᱚᱱᱟ ᱢᱩᱪᱟᱹᱫ ᱵᱤᱫᱟᱹᱞ ᱨᱮ ᱚᱲᱟᱜ ᱨᱩᱯ ᱛᱮ ᱚᱱᱟᱢ ᱛᱤᱸᱜᱩᱭᱟ, ᱚᱱᱟ ᱯᱩᱭᱥᱟᱹ ᱚᱸᱰᱮᱢ ᱞᱟᱜᱟᱣᱟ᱾ ᱡᱮᱢᱚᱱ ᱜᱤᱫᱽᱨᱟᱹ ᱯᱤᱫᱽᱨᱟᱹ ᱠᱚ ᱵᱮᱥ ᱨᱮᱠᱚ ᱛᱟᱦᱮᱱ ᱢᱟ᱾ ᱚᱱᱟ ᱫᱚ 50 ᱩᱢᱮᱨ ᱠᱤ 60 ᱵᱚᱪᱷᱚᱨ ᱩᱢᱮᱨ, ᱱᱚᱜᱼᱚᱭ ᱱᱚᱝᱠᱟᱱ ᱚᱠᱛᱚ ᱨᱮ ᱚᱲᱟᱜ ᱮᱢ ᱵᱮᱱᱟᱣᱟ᱾ ᱢᱮᱱᱠᱷᱟᱱ ᱴᱟᱴᱠᱟ ᱜᱮ, ᱴᱟᱴᱠᱟ ᱜᱮ ᱵᱩᱞᱰᱳᱡᱟᱨ ᱠᱚ ᱟᱹᱜᱩᱭᱮᱫᱼᱟ, ᱯᱩᱨᱟᱹ ᱚᱲᱟᱜ ᱠᱚ ᱞᱟᱹᱫᱩᱲ ᱜᱚᱫ ᱠᱟᱜ ᱠᱟᱱᱟ, ᱪᱟᱵᱟ᱾ ᱡᱟᱦᱟᱸ ᱞᱮᱠᱟ ᱢᱟᱱᱮ ᱢᱤᱫᱴᱟᱝ ᱵᱟᱹᱞᱤ ᱚᱲᱟᱜ, ᱵᱟᱹᱞᱤ ᱛᱮᱢ ᱵᱮᱱᱟᱣ ᱠᱟᱜᱼᱟ ᱢᱤᱫᱴᱟᱝ ᱜᱟᱰᱟ ᱫᱷᱟᱨᱮ ᱨᱮ ᱵᱟᱹᱞᱤ ᱢᱩᱱᱫᱽᱲᱤ ᱨᱟᱹᱯᱩᱫ᱾ ᱪᱤᱱᱛᱟᱹ ᱵᱩᱡᱷᱟᱹᱜ ᱠᱟᱱᱟ, ᱦᱟᱦᱟᱲᱟ ᱵᱩᱡᱷᱟᱹᱜ ᱠᱟᱱᱟ᱾ ᱦᱚᱲ ᱠᱚ ᱨᱟᱜᱮᱜᱼᱟ, ᱦᱚᱲ ᱠᱚ ᱵᱤᱨᱚᱠᱛᱤ ᱪᱟᱵᱟᱭᱮᱱᱟ᱾ ᱭᱟ, ᱚᱲᱟᱜ ᱫᱚ ᱪᱮᱫᱟᱜ ᱯᱮ ᱴᱟᱨᱜᱮᱴ ᱮᱫ ᱛᱟᱞᱮᱭᱟ ᱢᱟᱥᱮ? ᱚᱠᱟ ᱨᱮᱞᱮ ᱛᱟᱦᱮᱱᱟ? ᱢᱟᱱᱮ ᱡᱟᱦᱟᱸᱭ ᱠᱚ ᱢᱟᱱᱮ ᱵᱤᱱᱟᱹ ᱯᱟᱨᱢᱤᱥᱚᱱ ᱛᱮ ᱚᱸᱰᱮ ᱚᱲᱟᱜ ᱠᱚ ᱵᱮᱱᱟᱣ ᱞᱮᱜᱼᱟ, ᱚᱱᱟ ᱫᱚ ᱴᱷᱤᱠ ᱜᱮᱭᱟ, ᱢᱮᱱᱠᱷᱟᱱ ᱟᱹᱰᱤ ᱜᱟᱱ ᱫᱚ ᱯᱟᱨᱢᱤᱥᱚᱱ ᱦᱟᱛᱟᱣ ᱠᱟᱛᱮ, ᱡᱟᱭᱜᱟ ᱠᱚ ᱠᱤᱨᱤᱧ ᱠᱟᱛᱮ ᱚᱲᱟᱜ ᱠᱚᱠᱚ ᱵᱮᱱᱟᱣ ᱠᱟᱜᱼᱟ᱾ ᱚᱱᱠᱟᱱᱟᱜ ᱠᱚᱦᱚᱸ ᱠᱚ ᱮᱢᱟᱜ ᱠᱟᱱᱟ᱾ ᱪᱮᱫ ᱮᱢ ᱢᱮᱛᱟ ᱠᱚᱣᱟ? ᱛᱚ ᱱᱚᱜᱼᱚ ᱱᱚᱝᱠᱟ ᱥᱤᱪᱩᱭᱮᱥᱚᱱ᱾ ᱟᱫᱚ ᱱᱚᱝᱠᱟ ᱵᱩᱡᱷᱟᱹᱜ ᱠᱟᱱᱟ, ᱜᱟᱯᱟ ᱥᱮᱛᱟᱜ ᱯᱟᱞᱮ ᱤᱧᱟᱹᱜ ᱯᱟᱹᱲᱤ ᱥᱮᱴᱮᱨ ᱜᱚᱫᱚᱜᱼᱟ, ᱟᱞᱮ ᱚᱲᱟᱜ ᱦᱚᱸ ᱯᱟᱞᱮ ᱚᱱᱠᱟᱭᱟᱠᱚ᱾ ᱛᱚ ᱱᱚᱜᱼᱚ ᱱᱚᱝᱠᱟ ᱵᱚᱛᱚᱨ ᱠᱚ ᱵᱩᱡᱷᱟᱹᱜ ᱠᱟᱱᱟ᱾ ᱯᱟᱞᱮ ᱱᱚᱛᱮ ᱨᱮᱦᱚᱸ ᱪᱮᱫ ᱠᱚ ᱚᱱᱠᱟ ᱡᱳᱡᱚᱱᱟ ᱠᱚ ᱟᱹᱜᱩᱭᱟ, ᱡᱷᱚᱛᱚ ᱟᱹᱛᱩ ᱦᱚᱲ ᱠᱚ ᱞᱟᱜᱟ ᱠᱚᱣᱟ᱾ ᱪᱮᱫ ᱦᱚᱸ ᱜᱮᱨᱮᱱᱴᱤ ᱵᱟᱹᱱᱩᱜᱼᱟ, ᱡᱷᱚᱛᱚᱱᱟᱜ ᱜᱮ ᱥᱚᱢᱵᱷᱚᱵ, ᱡᱷᱚᱛᱚᱱᱟᱜ ᱜᱮ ᱥᱚᱢᱵᱷᱚᱵ᱾ ᱪᱮᱫᱟᱜ ᱥᱮ ᱯᱟᱣᱟᱨ ᱢᱮᱱᱟᱜᱼᱟ ᱡᱟᱦᱟᱸᱭ ᱴᱷᱮᱱ, ᱩᱱᱤ ᱜᱮ ᱡᱷᱚᱛᱚᱱᱟᱜ ᱮ ᱪᱤᱠᱟᱹ ᱫᱟᱲᱮᱭᱟᱜᱼᱟ᱾ ᱛᱚ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾